ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱥᱟᱱᱛᱟᱞᱤ ᱠᱤᱵᱳᱨᱰ ᱞᱮᱥᱚᱱ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱯᱟᱨᱚᱢᱮᱱ ᱮᱯᱤᱥᱳᱰ ᱨᱮ ᱟᱵᱚ ᱵᱚᱱ ᱥᱮᱬᱟ ᱞᱮᱜᱼᱟ ᱡᱚᱛᱚ ᱞᱮᱠᱟᱱ ᱢᱮᱡᱚᱨ ᱥᱠᱮᱞ᱾ ᱛᱮᱦᱮᱧ ᱫᱚᱵᱚᱱ ᱥᱮᱬᱟᱭᱟ ᱢᱟᱭᱱᱚᱨ ᱥᱠᱮᱞ᱾ 12 ᱜᱚᱴᱟᱝ ᱥᱮ 12 ᱜᱚᱴᱟᱝ ᱢᱟᱭᱱᱚᱨ ᱥᱠᱮᱞ ᱦᱮᱱᱟᱜᱼᱟ, ᱚᱱᱟ ᱜᱮᱵᱚᱱ ᱥᱮᱬᱟᱭᱟ᱾ ᱪᱚᱞᱚ ᱛᱟᱦᱞᱮ ᱵᱚᱱ ᱥᱮᱬᱟ ᱞᱮᱜᱮ᱾ ᱱᱤᱭᱟᱹ ᱞᱟᱦᱟᱨᱮ ᱟᱵᱚ ᱵᱚᱱ ᱥᱮᱬᱟ ᱞᱮᱜᱼᱟ ᱯᱷᱩᱞ ᱥᱴᱮᱯ ᱮᱵᱚᱝ ᱦᱟᱯ ᱥᱴᱮᱯ ᱟᱨ ᱢᱮᱡᱚᱨ ᱥᱠᱮᱞ᱾ ᱛᱟᱦᱞᱮ ᱱᱚᱰᱮ ᱦᱚᱸ ᱠᱟᱹᱴᱤᱡ ᱪᱩᱞᱩᱝ ᱵᱚᱱ, ᱛᱮᱦᱮᱧ ᱦᱚᱸᱵᱚᱱ ᱧᱮᱞ ᱞᱮᱜᱮ ᱯᱷᱩᱞ ᱥᱴᱮᱯ, ᱦᱟᱯ ᱥᱴᱮᱯ᱾ ᱛᱟᱦᱞᱮ ᱱᱚᱰᱮ ᱠᱷᱚᱱᱟᱜ ᱱᱚᱰᱮ ᱦᱤᱡᱩᱜᱼᱟ, ᱛᱚᱠᱷᱚᱱ ᱫᱚ ᱯᱷᱩᱞ ᱥᱴᱮᱯ᱾ ᱱᱚᱰᱮ ᱠᱷᱚᱱᱟᱜ ᱱᱚᱰᱮ ᱦᱤᱡᱩᱜᱼᱟ, ᱱᱚᱰᱮ ᱫᱚ ᱯᱷᱩᱞ ᱥᱴᱮᱯ᱾ ᱵᱟ ᱱᱚᱰᱮ ᱠᱷᱚᱱᱟᱜ ᱱᱚᱰᱮ ᱦᱤᱡᱩᱜᱼᱟ, ᱱᱚᱰᱮ ᱫᱚ ᱦᱟᱯ ᱥᱴᱮᱯ᱾ ᱦᱮᱸ, ᱱᱚᱰᱮ ᱠᱷᱚᱱᱟᱜ ᱱᱚᱰᱮ ᱦᱤᱡᱩᱜᱼᱟ, ᱱᱩᱭ ᱫᱚ ᱦᱟᱯ ᱥᱴᱮᱯ᱾ ᱛᱟᱦᱞᱮ ᱮᱵᱟᱨᱮ ᱢᱟᱭᱱᱚᱨ ᱥᱠᱮᱞ ᱪᱮᱫ ᱞᱮᱠᱟ ᱠᱟᱛᱮ ᱜᱚᱴᱷᱚᱱᱚᱜ ᱠᱟᱱᱟ? ᱢᱟᱭᱱᱚᱨ ᱥᱠᱮᱞ ᱪᱮᱫ ᱞᱮᱠᱟ ᱠᱟᱛᱮ ᱜᱚᱴᱷᱚᱱᱚᱜ ᱠᱟᱱᱟ? ᱛᱟᱦᱞᱮ ᱢᱟᱭᱱᱚᱨ ᱥᱠᱮᱞ ᱱᱚᱰᱮ ᱡᱩᱫᱤ ᱥᱤ ᱢᱟᱭᱱᱚᱨᱤᱧ ᱥᱟᱵᱟ, ᱛᱟᱦᱞᱮ ᱠᱷᱟᱡ ᱫᱚ ᱪᱮᱫ ᱞᱮᱠᱟ, ᱱᱤᱭᱟᱹ ᱨᱮᱱᱟᱜ ᱯᱮᱴᱟᱨᱱ ᱪᱮᱫ ᱞᱮᱠᱟ ᱪᱟᱞᱟᱜ ᱠᱟᱱᱟ? ᱯᱩᱭᱞᱩ ᱫᱚ ᱯᱷᱩᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱦᱟᱯ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱯᱷᱩᱞ ᱥᱴᱮᱯ᱾ ᱱᱚᱜᱼᱚ ᱱᱚᱝᱠᱟ ᱠᱟᱛᱮ ᱯᱮᱴᱟᱨᱱ ᱪᱟᱞᱟᱜ ᱠᱟᱱᱟ ᱢᱟᱭᱱᱚᱨ ᱥᱠᱮᱞ ᱨᱮᱫᱚ᱾ ᱛᱟᱦᱞᱮ ᱢᱟᱭᱱᱚᱨ ᱥᱠᱮᱞ ᱨᱮᱱᱟᱜ ᱥᱮᱢ ᱯᱮᱴᱟᱨᱱ, ᱮᱵᱟᱨᱮ ᱡᱟᱦᱟᱱᱟᱜ ᱜᱮᱢ, ᱡᱟᱦᱟᱱᱟᱜ ᱥᱠᱮᱞ ᱜᱮᱢ ᱥᱟᱵ, ᱡᱟᱦᱟᱱᱟᱜ ᱢᱟᱭᱱᱚᱨ ᱥᱠᱮᱞ ᱜᱮᱢ ᱥᱟᱵ, ᱛᱟᱦᱞᱮ ᱠᱷᱟᱡ ᱫᱚ ᱯᱩᱭᱞᱩ ᱫᱚ ᱦᱩᱭᱩᱜᱼᱟ ᱦᱟᱯ, ᱯᱩᱭᱞᱩ ᱫᱚ ᱦᱩᱭᱩᱜ ᱠᱟᱱᱟ ᱯᱷᱩᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨᱮ ᱯᱷᱩᱞ ᱥᱴᱮᱯ᱾ ᱱᱚᱝᱠᱟ ᱜᱮ ᱯᱮᱴᱟᱨᱱ ᱫᱚ ᱪᱟᱞᱟᱜᱼᱟ᱾ ᱛᱟᱦᱞᱮ ᱟᱵᱚ ᱡᱩᱫᱤ ᱵᱚᱱ ᱧᱟᱢᱟ ᱥᱤ ᱥᱟᱨᱯ ᱢᱟᱭᱱᱚᱨ, ᱡᱩᱫᱤ ᱵᱚᱱ ᱢᱮᱱᱟ ᱥᱤ ᱥᱟᱨᱯ ᱢᱟᱭᱱᱚᱨ, ᱥᱤ ᱥᱟᱨᱯ ᱢᱟᱭᱱᱚᱨ ᱡᱩᱫᱤ ᱵᱚᱱ ᱢᱮᱱᱟ, ᱥᱤ ᱥᱟᱨᱯ ᱢᱟᱭᱱᱚᱨ ᱥᱠᱮᱞ, ᱛᱟᱦᱞᱮ ᱪᱮᱫ ᱞᱮᱠᱟ ᱜᱚᱴᱷᱚᱱᱚᱜ ᱠᱟᱱᱟ? ᱯᱩᱭᱞᱩ ᱫᱚ ᱯᱷᱩᱞ ᱥᱴᱮᱯ, ᱱᱚᱰᱮ ᱯᱷᱩᱞ ᱥᱴᱮᱯ, ᱱᱚᱰᱮ ᱦᱟᱯ ᱥᱴᱮᱯ, ᱱᱚᱰᱮ ᱯᱷᱩᱞ ᱥᱴᱮᱯ, ᱱᱚᱰᱮ ᱯᱷᱩᱞ ᱥᱴᱮᱯ, ᱱᱚᱰᱮ ᱦᱟᱯ ᱥᱴᱮᱯ, ᱱᱚᱰᱮ ᱯᱷᱩᱞ ᱥᱴᱮᱯ, ᱱᱚᱰᱮ ᱯᱷᱩᱞ ᱥᱴᱮᱯ᱾ ᱱᱤᱭᱟᱹ ᱦᱩᱭᱱᱟ ᱥᱤ ᱥᱟᱨᱯ ᱢᱟᱭᱱᱚᱨ ᱥᱠᱮᱞ᱾ ᱡᱩᱫᱤ ᱵᱚᱱ ᱢᱮᱱᱟ, ᱡᱩᱫᱤ ᱵᱚᱱ ᱢᱮᱱᱟ F sharp, F sharp minor scale, F sharp minor scale ᱡᱩᱫᱤ ᱵᱚᱱ ᱢᱮᱱᱟ, ᱛᱟᱦᱚᱞᱮ ᱪᱮᱫ ᱞᱮᱠᱟ ᱠᱟᱛᱮ ᱱᱤᱭᱟᱹ ᱨᱮᱱᱟᱜ ᱪᱮᱫ ᱞᱮᱠᱟ ᱠᱟᱛᱮ ᱯᱮᱴᱟᱨᱱ ᱢᱟᱱᱮ ᱜᱚᱴᱷᱚᱱᱚᱜ ᱠᱟᱱᱟ, ᱪᱮᱫ ᱞᱮᱠᱟ ᱠᱟᱛᱮ? ᱯᱩᱭᱞᱩ ᱫᱚ ᱯᱷᱩᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨ ᱯᱷᱩᱞ ᱥᱴᱮᱯ᱾ ᱛᱟᱭ ᱛᱚ? ᱱᱚᱝᱠᱟ ᱜᱮ ᱜᱚᱴᱷᱚᱱᱚᱜ ᱠᱟᱱᱟ᱾ ᱮᱵᱟᱨᱮ ᱡᱟᱦᱟᱸ ᱴᱷᱮᱡ ᱠᱷᱚᱡ ᱜᱮᱢ ᱥᱟᱵ, ᱡᱩᱫᱤᱢ ᱢᱮᱱᱠᱷᱟᱡ F minor, F ᱢᱟᱭᱱᱚᱨᱤᱧ ᱥᱟᱵᱟ, ᱮᱯᱷ ᱢᱟᱭᱱᱚᱨ ᱥᱠᱮᱞ᱾ ᱛᱟᱦᱚᱞᱮ ᱮᱯᱷ ᱢᱟᱭᱱᱚᱨ ᱥᱠᱮᱞ ᱪᱮᱫ ᱞᱮᱠᱟᱛᱮ ᱜᱚᱴᱷᱚᱱᱚᱜ ᱠᱟᱱᱟ? ᱯᱩᱭᱞᱩ ᱫᱚ ᱯᱷᱩᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱯᱷᱩᱞ ᱥᱴᱮᱯ, ᱛᱟᱨᱯᱚᱨ ᱯᱷᱩᱞ ᱥᱴᱮᱯ᱾ ᱚᱱᱠᱟ ᱠᱟᱛᱮ ᱜᱚᱴᱷᱚᱱᱚᱜ ᱠᱟᱱᱟ᱾ ᱮᱵᱟᱨᱮ ᱱᱤᱡᱮ ᱛᱮᱦᱚᱸᱢ ᱜᱚᱴᱷᱚᱱ ᱫᱟᱲᱮᱭᱟᱜᱼᱟ᱾ ᱮᱵᱟᱨᱮ ᱱᱤᱡᱮ ᱛᱮᱦᱚᱸᱢ ᱜᱚᱴᱷᱚᱱ ᱫᱟᱲᱮᱭᱟᱜᱼᱟ, ᱱᱚᱝᱠᱟ ᱯᱮᱴᱟᱨᱱ ᱡᱩᱫᱤᱢ ᱵᱟᱲᱟᱭ ᱠᱟᱜ ᱠᱷᱟᱡ᱾ ᱪᱮᱫ ᱦᱩᱭᱩᱜ ᱠᱟᱱᱟ? ᱯᱩᱭᱞᱟᱹ ᱦᱩᱭᱩᱜ ᱠᱟᱱᱟ ᱯᱷᱩᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨ ᱯᱩᱭᱞᱟᱹ ᱯᱷᱩᱞ ᱥᱴᱮᱯ, ᱛᱟᱨᱯᱚᱨ ᱦᱟᱯ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱦᱟᱯ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱯᱷᱩᱞ ᱥᱴᱮᱯ᱾ ᱱᱚᱝᱠᱟ ᱠᱟᱛᱮ ᱜᱮ ᱯᱮᱴᱟᱨᱱ ᱪᱟᱞᱟᱜᱼᱟ ᱥᱚᱵ ᱢᱟᱭᱱᱚᱨ ᱥᱠᱮᱞ ᱨᱮᱜᱮ᱾ ᱮᱵᱟᱨᱮ ᱨᱮᱜᱩᱞᱟᱨ ᱯᱨᱮᱠᱴᱤᱥ ᱫᱚᱨᱠᱟᱨ ᱠᱟᱱᱟ᱾ ᱥᱚᱢᱚᱥᱛᱚ ᱢᱮᱡᱚᱨ ᱥᱠᱮᱞ ᱟᱨ ᱥᱚᱢᱚᱥᱛᱚ ᱢᱟᱭᱱᱚᱨ ᱥᱠᱮᱞ ᱨᱮᱜᱩᱞᱟᱨ, ᱦᱮᱸ, ᱰᱮᱞᱤ ᱯᱨᱮᱠᱴᱤᱥ ᱢᱮ, ᱛᱚᱵᱮ ᱠᱷᱟᱡ ᱜᱮ ᱥᱠᱮᱞ ᱦᱚᱸᱢ ᱥᱮᱬᱟ ᱫᱟᱲᱮ ᱠᱚᱣᱟ ᱟᱨ ᱢᱟᱭᱱᱚᱨ ᱥᱠᱮᱞ ᱦᱚᱸᱵᱤᱱ ᱥᱮᱬᱟ ᱫᱟᱲᱮ ᱠᱚᱣᱟ ᱨᱮᱜᱩᱞᱟᱨ᱾ ᱱᱤᱭᱟᱹ ᱫᱚ ᱯᱨᱚᱛᱛᱮᱠ ᱫᱤᱱ ᱥᱮᱬᱟ ᱫᱚᱨᱠᱟᱨ ᱠᱟᱱᱟ, ᱯᱨᱚᱛᱛᱮᱠ ᱫᱤᱱ ᱯᱨᱮᱠᱴᱤᱥ ᱫᱚᱨᱠᱟᱨ ᱠᱟᱱᱟ᱾ ᱡᱟᱦᱟᱸᱭ ᱠᱤᱵᱳᱨᱰ, ᱡᱟᱦᱟᱸᱭ ᱠᱚ ᱥᱮᱬᱟᱭᱮᱫ ᱠᱟᱱᱟ, ᱩᱱᱠᱩ ᱴᱷᱮᱱ ᱵᱟᱨ ᱵᱤᱥᱮᱥ ᱱᱮᱦᱚᱨ, ᱨᱮᱜᱩᱞᱟᱨ ᱱᱤᱭᱟᱹ ᱫᱚ ᱥᱠᱮᱞ ᱫᱚ ᱯᱨᱚᱛᱛᱮᱠ ᱫᱤᱱ ᱯᱨᱮᱠᱴᱤᱥ ᱫᱚᱨᱠᱟᱨ ᱠᱟᱱᱟ᱾ ᱥᱟᱵ ᱠᱟᱜ ᱢᱮ, ᱦᱮᱸ, ᱟᱨ ᱢᱤᱫᱴᱮᱡ ᱠᱟᱛᱷᱟ, ᱢᱟᱱᱮ, ᱠᱤ ᱥᱟᱱᱛᱟᱞᱤ ᱠᱤᱵᱳᱨᱰ ᱞᱮᱥᱮᱱ ᱨᱮᱛᱚ ᱟᱭᱢᱟ ᱫᱚᱨᱥᱚᱠ ᱵᱟᱹᱱᱩᱜ ᱠᱚᱣᱟ, ᱢᱟᱛᱨᱚ ᱵᱟᱨᱭᱟ ᱛᱷᱮᱠᱮ ᱯᱮᱭᱟ ᱦᱮᱱᱟᱜ ᱠᱚᱣᱟ᱾ ᱛᱚ ᱱᱩᱠᱤᱱ ᱵᱟᱨ ᱯᱮ ᱦᱚᱲ ᱡᱟᱦᱟᱸ ᱛᱤᱱᱟᱹᱜ ᱯᱮ ᱧᱮᱞᱮᱫ ᱠᱟᱱᱟ, ᱱᱩᱠᱩ ᱴᱷᱮᱡ ᱦᱚᱸ ᱵᱟᱨ ᱵᱤᱥᱮᱥ ᱱᱮᱦᱚᱨ ᱡᱮ ᱟᱯᱮ ᱫᱚ ᱨᱮᱜᱩᱞᱟᱨ ᱥᱠᱮᱞ ᱫᱚ ᱯᱨᱮᱠᱴᱤᱥ ᱛᱟᱵᱚᱱ ᱯᱮ᱾ ᱥᱠᱮᱞ ᱵᱟᱝ ᱯᱮ ᱯᱨᱮᱠᱴᱤᱥ ᱞᱮᱠᱷᱟᱡ ᱥᱮᱨᱮᱧ ᱫᱚ ᱮᱠᱫᱚᱢ ᱵᱟᱝ ᱨᱟᱠᱟᱵ ᱜᱟᱱᱚᱜᱼᱟ᱾ ᱛᱟᱦᱚᱞᱮ ᱢᱟᱭᱱᱚᱨ ᱥᱠᱮᱞ ᱞᱟᱦᱟ ᱛᱮᱵᱚᱱ ᱥᱮᱬᱟ ᱠᱮᱫᱟ ᱢᱮᱡᱚᱨ ᱥᱠᱮᱞ, ᱱᱤᱛᱚᱜ ᱵᱚᱱ ᱥᱮᱬᱟ ᱠᱮᱫᱟ ᱢᱟᱭᱱᱚᱨ ᱥᱠᱮᱞ᱾ ᱛᱟᱦᱚᱞᱮ ᱱᱤᱭᱟᱹ 12 ᱜᱚᱴᱟᱝ ᱟᱨ 12 ᱜᱚᱴᱟᱝ ᱦᱩᱭᱱᱟ ᱢᱟᱭᱱᱚᱨ ᱥᱠᱮᱞ ᱟᱨ 12 ᱜᱚᱴᱟᱝ ᱢᱮᱡᱚᱨ ᱥᱠᱮᱞ᱾ ᱛᱟᱦᱚᱞᱮ 24 ᱜᱚᱴᱟᱝ, ᱢᱟᱱᱮ 24ᱴᱤ ᱥᱠᱮᱞ ᱦᱩᱭᱱᱟ᱾ 24ᱴᱤ ᱥᱠᱮᱞ ᱫᱚ ᱮᱠᱫᱚᱢ ᱫᱟᱜ ᱞᱮᱠᱟ ᱯᱨᱮᱠᱴᱤᱥ ᱫᱚᱨᱠᱟᱨ, ᱛᱚᱵᱮ ᱠᱷᱟᱡ ᱜᱮ ᱡᱮ ᱠᱳᱱᱳ ᱥᱮᱨᱮᱧ ᱟᱢ ᱱᱤᱡᱮ ᱛᱮᱜᱮᱢ ᱵᱮᱱᱟᱣ ᱫᱟᱲᱮᱭᱟᱜᱼᱟ᱾ ᱥᱟᱵ ᱠᱟᱜ ᱢᱮ, G minor scale ᱤᱧ ᱵᱟᱡᱟᱣᱟᱜᱼᱟ, ᱛᱟᱦᱚᱞᱮ G minor scale ᱪᱮᱫ ᱞᱮᱠᱟ ᱠᱟᱛᱮ ᱜᱚᱴᱷᱚᱱᱚᱜ ᱠᱟᱱᱟ? ᱯᱩᱭᱞᱩ ᱫᱚ ᱦᱩᱭᱩᱜ ᱠᱟᱱᱟ ᱯᱷᱩᱞ ᱥᱴᱮᱯ, ᱛᱟᱨᱯᱚᱨ ᱦᱟᱯ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱦᱟᱯ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱯᱷᱩᱞ ᱥᱴᱮᱯ᱾ ᱮᱵᱟᱨᱮ ᱵᱟᱱᱟᱨ ᱛᱤ ᱛᱮᱢ ᱵᱟᱡᱟᱣᱟ, ᱞᱮᱯᱷᱴ ᱦᱮᱱᱰ ᱛᱮᱦᱚᱸ, ᱨᱟᱭᱤᱴ ᱦᱮᱱᱰ ᱛᱮᱦᱚᱸ, ᱵᱟᱱᱟᱨ ᱦᱮᱱᱰ ᱛᱮ ᱵᱟᱡᱟᱣ, ᱯᱨᱮᱠᱴᱤᱥ ᱵᱮᱱ᱾ ᱵᱟᱱᱟᱨ ᱦᱮᱱᱰ ᱛᱮ ᱯᱨᱮᱠᱴᱤᱥ ᱞᱮᱠᱷᱟᱡ ᱜᱮ, ᱮᱵᱟᱨᱮ ᱵᱟᱱᱟᱨ ᱠᱟᱹᱴᱩᱵ, ᱞᱮᱯᱷᱴ ᱦᱮᱱᱰ ᱨᱮᱱᱟᱜ ᱦᱚᱸ, ᱞᱮᱸᱜᱟ ᱛᱤ ᱨᱮᱱᱟᱜ ᱦᱚᱸ, ᱡᱚᱡᱚᱢ ᱛᱤ ᱨᱮᱱᱟᱜ ᱦᱚᱸ, ᱵᱟᱱᱟᱨ ᱠᱟᱹᱴᱩᱵ ᱜᱮ ᱪᱟᱞᱟᱣ ᱪᱟᱞᱟᱣ ᱛᱮ, ᱯᱨᱮᱠᱴᱤᱥ ᱯᱨᱮᱠᱴᱤᱥ ᱛᱮ ᱠᱮᱴᱮᱡ ᱦᱚᱸ ᱠᱮᱴᱮᱡᱚᱜᱼᱟ ᱟᱨ ᱥᱯᱤᱰ ᱦᱚᱸ ᱥᱯᱤᱰᱚᱜᱼᱟ᱾ ᱟᱨ ᱢᱤᱫ ᱪᱷᱚᱴ ᱠᱟᱹᱴᱩᱵ ᱥᱯᱤᱰ ᱞᱮᱱᱠᱷᱟᱡ ᱡᱮ ᱠᱳᱱᱳ ᱥᱮᱨᱮᱧ, ᱵᱟᱝᱞᱟ, ᱦᱤᱱᱫᱤ, ᱥᱟᱱᱛᱟᱞᱤ, ᱡᱮ ᱠᱳᱱᱳ ᱥᱮᱨᱮᱧ, ᱠᱚᱴᱷᱟ, ᱡᱟᱦᱟᱱ ᱥᱮᱨᱮᱧ ᱜᱮᱢ ᱡᱚᱞᱫᱤᱢ ᱨᱟᱠᱟᱵ ᱫᱟᱲᱮᱭᱟᱜᱼᱟ, ᱥᱠᱮᱞ ᱵᱟᱲᱟᱭ ᱛᱟᱦᱮᱱ ᱠᱷᱟᱡ ᱜᱮ᱾ ᱟᱥᱚᱜ ᱠᱟᱹᱱᱟᱹᱧ, ᱦᱮᱸ, ᱟᱵᱮᱱ ᱱᱤᱭᱟᱹ ᱥᱠᱮᱞ ᱥᱚᱢᱵᱚᱱᱫᱷᱮ ᱵᱮᱱ ᱵᱟᱲᱟᱭ ᱠᱮᱜᱼᱟ᱾ ᱦᱮᱸ, ᱯᱟᱥᱮ ᱡᱩᱫᱤ ᱵᱟᱵᱮᱱ ᱵᱩᱡᱽ ᱫᱟᱲᱮᱭᱟᱜ ᱠᱟᱱ ᱠᱷᱟᱡ, ᱚᱵᱚᱥᱥᱳᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱵᱮᱱ ᱡᱮ ᱵᱟᱹᱞᱤᱧ ᱵᱩᱡᱽ ᱫᱟᱲᱮ ᱟᱠᱟᱫᱼᱟ᱾ ᱱᱤᱭᱟᱹ ᱠᱚᱢᱮᱱᱴ ᱧᱮᱞ ᱠᱟᱛᱮ ᱟᱨᱚ ᱵᱤᱥᱛᱟᱨᱤᱛᱚᱧ ᱟᱞᱳᱪᱚᱱᱟ ᱟᱵᱮᱱᱟ᱾ ᱟᱨ ᱱᱤᱭᱟᱹ ᱥᱟᱶᱛᱮ ᱡᱩᱫᱤ ᱡᱟᱦᱟᱸᱭ ᱟᱨᱚ ᱚᱱᱠᱟᱱ ᱠᱚ ᱥᱟᱱᱛᱟᱲ ᱵᱚᱭᱦᱟ ᱟᱞᱚᱯᱮ ᱨᱟᱹᱥᱠᱟᱹᱜ ᱠᱟᱱᱟ ᱡᱮ ᱠᱤᱵᱳᱨᱰ ᱥᱮᱬᱟ ᱞᱟᱹᱜᱤᱫ ᱛᱮ, ᱱᱤᱥᱪᱳᱭ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱜᱮ ᱟᱨᱚ ᱞᱮᱥᱚᱱ, ᱟᱨᱚ ᱵᱮᱥᱤᱠ ᱱᱚᱞᱮᱡᱽ ᱟᱨᱤᱧ ᱥᱮᱭᱟᱨᱟ᱾ ᱦᱮᱸ, ᱱᱤᱭᱟᱹ ᱪᱮᱫ ᱞᱮᱠᱟ ᱠᱟᱛᱮ ᱤᱧ ᱛᱤᱱᱟᱹᱜ ᱤᱧ ᱵᱟᱲᱟᱭᱟ ᱡᱚᱛᱚᱜᱤᱧ ᱞᱟᱹᱭᱟ᱾ ᱮᱵᱟᱨᱮ ᱡᱟᱦᱟᱸ ᱛᱤᱱᱟᱹᱜ ᱤᱧ ᱥᱮᱬᱟ ᱟᱠᱟᱫ ᱤᱱᱟᱹᱜ ᱜᱮ ᱤᱧ ᱦᱚᱧ ᱞᱟᱹᱭᱟ᱾ ᱛᱚ ᱟᱥᱚᱜ ᱠᱟᱹᱱᱟᱹᱧ ᱱᱤᱭᱟᱹ ᱵᱮᱱ ᱯᱨᱮᱠᱴᱤᱥ ᱞᱮᱠᱷᱟᱡ ᱜᱮ ᱥᱮᱨᱮᱧ ᱫᱚ ᱟᱹᱰᱤ ᱟᱞᱜᱟ ᱵᱮᱱ ᱨᱟᱠᱟᱵ ᱫᱟᱲᱮᱭᱟᱜᱼᱟ᱾ ᱥᱟᱵ ᱠᱟᱜ ᱵᱮᱱ ᱱᱚᱰᱮ A minor, A minor scale, A minor scale ᱪᱮᱫ ᱞᱮᱠᱟ ᱠᱟᱛᱮ ᱜᱚᱴᱷᱚᱱᱚᱜ ᱠᱟᱱᱟ? ᱛᱟᱦᱚᱞᱮ ᱯᱩᱭᱞᱩ ᱯᱷᱩᱞ ᱥᱴᱮᱯ, ᱛᱟᱨᱯᱚᱨ ᱦᱟᱯ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱦᱟᱯ ᱥᱴᱮᱯ, ᱛᱟᱨᱯᱚᱨ ᱯᱷᱩᱞ ᱥᱴᱮᱯ, ᱛᱟᱨᱯᱚᱨ ᱯᱷᱩᱞ ᱥᱴᱮᱯ᱾ ᱛᱟᱦᱚᱞᱮ ᱱᱤᱭᱟᱹ ᱫᱚ A minor scale. ᱱᱚᱝᱠᱟ ᱠᱟᱛᱮ ᱜᱚᱴᱷᱚᱱ ᱵᱮᱱ, ᱱᱚᱝᱠᱟ ᱠᱟᱛᱮ ᱯᱨᱮᱠᱴᱤᱥ ᱵᱮᱱ ᱨᱮᱜᱩᱞᱟᱨ᱾ ᱦᱮᱸ, ᱫᱤᱱᱟᱹᱢ ᱦᱤᱞᱳᱜ ᱥᱠᱮᱞ ᱫᱚ ᱯᱨᱮᱠᱴᱤᱥ ᱵᱮᱱ, ᱛᱚᱵᱮ ᱠᱷᱟᱡ ᱜᱮ ᱤᱭᱟᱹ ᱨᱮᱵᱮᱱ, ᱵᱟᱥ ᱡᱮ ᱠᱳᱱᱳ ᱥᱮᱨᱮᱧ ᱟᱵᱮᱱ ᱛᱮᱜᱮ ᱵᱮᱱ ᱨᱟᱠᱟᱵ ᱫᱟᱲᱮᱭᱟᱜᱼᱟ᱾ ᱡᱟᱭ ᱦᱳᱠ, ᱛᱟᱦᱚᱞᱮ ᱛᱤᱦᱤᱧ ᱫᱚ ᱱᱚᱝᱠᱟ ᱜᱮ, ᱟᱨᱚ ᱫᱚᱦᱲᱟ ᱮᱯᱤᱥᱳᱰ ᱨᱮᱵᱚᱱ ᱧᱟᱯᱟᱢᱟ᱾ ᱡᱚᱛᱚ ᱠᱚᱜᱮ ᱱᱟᱯᱟᱭ ᱛᱮ, ᱥᱩᱠ ᱛᱮ, ᱥᱟᱶᱟᱨ ᱛᱮ ᱛᱟᱦᱮᱱ ᱛᱟᱵᱚᱱ ᱯᱮ᱾ ᱢᱟ ᱛᱟᱦᱚᱞᱮ ᱛᱤᱦᱤᱧ ᱫᱚ ᱱᱚᱝᱠᱟ ᱜᱮ, ᱡᱚᱛᱚ ᱠᱚᱜᱮ ᱡᱚᱦᱟᱨ᱾ ᱟᱨ ᱢᱚᱡᱽ ᱯᱮ ᱟᱹᱭᱠᱟᱹᱣ ᱠᱷᱟᱡ ᱚᱵᱚᱥᱥᱳᱭ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱡᱟᱦᱟᱸᱭ ᱠᱚ ᱥᱟᱱᱛᱟᱲ ᱵᱚᱭᱦᱟ ᱡᱩᱫᱤ ᱠᱤᱵᱳᱨᱰ ᱞᱮᱥᱮᱱ ᱠᱚ ᱥᱮᱬᱟᱭ ᱠᱷᱟᱡ, ᱩᱱᱠᱩ ᱴᱷᱮᱱ ᱦᱚᱸ ᱪᱟᱞᱟᱣ ᱠᱟᱛᱮ ᱟᱠᱚ ᱛᱮ ᱪᱮᱱᱮᱞ ᱥᱟᱵᱥᱠᱨᱟᱭᱤᱵ ᱠᱟᱛᱮ ᱱᱤᱭᱟᱹ ᱞᱮᱥᱮᱱ ᱠᱚ, ᱮᱯᱤᱥᱳᱰ ᱠᱚ ᱧᱮᱞ ᱫᱟᱲᱮᱭᱟᱜᱼᱟ᱾ ᱢᱟ ᱛᱟᱦᱚᱞᱮ ᱡᱚᱦᱟᱨ᱾